ᱵᱷᱤᱰᱤᱭᱳ ᱧᱮᱧᱮᱞ ᱠᱚ ᱟᱯᱮ ᱡᱚᱛᱚ ᱵᱚᱭᱦᱟ ᱢᱤᱥᱨᱟ ᱠᱚ, ᱤᱧᱟᱹᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱟᱯᱮ ᱡᱚᱛᱚ ᱠᱚ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾ ᱟᱥᱚᱜ ᱠᱟᱹᱱᱟᱹᱧ ᱟᱯᱮ ᱡᱚᱛᱚ ᱠᱚ ᱢᱚᱡᱽ ᱜᱮ ᱢᱮᱱᱟᱜ ᱯᱮᱭᱟ, ᱱᱟᱯᱟᱭ ᱜᱮ ᱢᱮᱱᱟᱜ ᱯᱮᱭᱟ, ᱟᱨ ᱩᱱᱤᱭᱟᱜ ᱫᱟᱭᱟ ᱫᱩᱞᱟᱹᱲ ᱤᱭᱟᱹ ᱛᱮᱜᱮ ᱱᱚᱜᱼᱚᱭ ᱡᱚᱛᱚ ᱠᱚ ᱢᱚᱡᱽ ᱜᱮ ᱢᱮᱱᱟᱜ ᱵᱚᱱᱟ, ᱥᱮ ᱩᱱᱤᱭᱟᱜ ᱠᱟᱛᱷᱟ ᱵᱚᱱ ᱟᱸᱡᱚᱢ ᱫᱟ, ᱛᱮᱦᱮᱧ ᱵᱚᱱ ᱫᱷᱮᱭᱟᱱ ᱫᱟᱲᱮᱭᱟᱜ ᱠᱟᱱᱟ, ᱱᱚᱝᱠᱟᱱᱟᱜ ᱥᱤᱠᱷᱟᱹᱣᱱᱟ ᱠᱚ ᱟᱵᱚ ᱵᱚᱱ ᱧᱟᱢ ᱫᱟ᱾ ᱟᱵᱚᱣᱟᱜ ᱡᱤᱭᱚᱱ ᱨᱮ ᱢᱤᱫᱴᱮᱱ ᱱᱚᱣᱟ ᱫᱚ ᱵᱷᱟᱹᱜᱽ ᱟᱱᱟᱜ ᱟᱹᱛ ᱟᱨ ᱚᱠᱛᱮ ᱠᱟᱱᱟ᱾ ᱛᱮᱦᱮᱧ ᱵᱚᱱ ᱛᱚᱨᱡᱚᱢᱟ ᱞᱮᱠᱷᱟᱡ, ᱧᱮᱞ ᱞᱮᱠᱷᱟᱡ ᱵᱚᱱ, ᱨᱚᱱ ᱠᱷᱚᱸᱫ ᱞᱮᱠᱷᱟᱡ ᱵᱚᱱ, ᱟᱹᱰᱤ ᱩᱛᱟᱹᱨ ᱵᱚᱭᱦᱟ ᱢᱤᱥᱨᱟ ᱥᱮ ᱢᱟᱱᱣᱟ ᱠᱚ ᱱᱚᱝᱠᱟ ᱢᱮᱱᱟᱜ ᱠᱚᱣᱟ, ᱱᱚᱝᱠᱟᱱᱟᱜ ᱤᱥᱚᱨᱟᱜ ᱠᱟᱛᱷᱟ ᱠᱷᱚᱡ ᱟᱹᱰᱤ ᱥᱟᱺᱜᱤᱧ ᱜᱮ ᱢᱮᱱᱟᱜ ᱠᱚᱣᱟ, ᱮᱲᱟᱝ ᱜᱮ ᱢᱮᱱᱟᱜ ᱠᱚᱣᱟ, ᱵᱟᱠᱚ ᱟᱸᱡᱚᱢ ᱫᱟᱲᱮᱭᱟᱜ ᱠᱟᱱᱟ, ᱵᱟᱠᱚ ᱟᱸᱡᱚᱢ ᱧᱟᱢ ᱫᱟ ᱱᱚᱝᱠᱟᱱᱟᱜ ᱢᱤᱫᱴᱮᱱ ᱤᱥᱚᱨᱟᱜ ᱥᱚᱱᱚᱛ ᱠᱟᱛᱷᱟ ᱠᱚ᱾ ᱛᱮᱦᱮᱧ ᱟᱢᱟᱜ ᱡᱤᱭᱚᱱ, ᱤᱧᱟᱹᱜ ᱡᱤᱭᱚᱱ, ᱟᱵᱚᱣᱟᱜ ᱡᱤᱭᱚᱱ ᱨᱮᱫᱚ ᱤᱥᱚᱨ ᱵᱟᱵᱟᱣᱟᱜ ᱢᱤᱫᱴᱮᱱ ᱵᱷᱚᱨ ᱟᱨ ᱥᱟᱹᱦᱟᱹᱭ ᱢᱮᱱᱟᱜ ᱛᱮ ᱛᱮᱦᱮᱧ ᱩᱱᱤᱭᱟᱜ ᱠᱟᱛᱷᱟ ᱠᱚ ᱵᱟᱵᱚᱫ ᱨᱮᱵᱚᱱ ᱜᱟᱯᱟᱞ ᱢᱟᱨᱟᱜ ᱠᱟᱱᱟ᱾ ᱟᱫᱚ ᱱᱚᱜᱼᱚᱭ ᱛᱮᱦᱮᱧᱟᱜ ᱱᱚᱣᱟ ᱵᱷᱤᱰᱤᱭᱳ ᱨᱮ ᱤᱧ ᱯᱩᱥᱴᱟᱹᱣ ᱛᱮ ᱞᱟᱹᱭ ᱵᱚᱱᱟ ᱥᱮ ᱵᱚᱱ ᱜᱟᱞᱢᱟᱨᱟᱣᱟ ᱥᱮ ᱤᱥᱚᱨᱟᱜ ᱠᱟᱛᱷᱟ ᱠᱷᱚᱡ, ᱫᱷᱚᱨᱚᱢ ᱥᱟᱥᱛᱚᱨ ᱵᱟᱭᱵᱮᱞ ᱠᱷᱚᱡ ᱵᱚᱱ ᱯᱟᱲᱦᱟᱣᱟ, ᱚᱱᱟ ᱠᱷᱚᱡ ᱵᱚᱱ ᱟᱸᱡᱚᱢᱟ ᱡᱮ ᱠᱤ ᱛᱮᱦᱮᱧ ᱱᱚᱜᱼᱚᱭ ᱟᱞᱟᱝᱟᱜ ᱥᱮ ᱟᱵᱚᱣᱟᱜ ᱱᱚᱜᱼᱚᱭ ᱢᱟᱱᱣᱟ ᱦᱚᱲᱢᱚ ᱦᱟᱹᱴᱤᱧ ᱧᱟᱢ ᱟᱠᱟᱱ ᱥᱮ ᱱᱚᱣᱟ ᱢᱟᱱᱣᱟ ᱡᱤᱵᱚᱱ ᱢᱤᱫᱴᱮᱡ ᱧᱟᱢ ᱟᱠᱟᱱᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱱᱚᱜᱼᱚᱭ ᱢᱟᱱᱣᱟ ᱡᱤᱭᱚᱱ ᱚᱠᱟ ᱵᱚᱱ ᱧᱟᱢ ᱟᱠᱟᱫ, ᱱᱚᱣᱟ ᱫᱚ ᱤᱥᱚᱨ ᱨᱮᱱ ᱪᱮᱫ ᱠᱟᱱᱟ ᱵᱚᱱ ᱟᱵᱚ ᱫᱚ? ᱤᱥᱚᱨ ᱡᱮ ᱥᱤᱨᱡᱟᱹᱣ ᱟᱠᱟᱫ ᱵᱚᱱᱟ ᱟᱵᱚ, ᱱᱩᱱᱟᱹᱜ ᱫᱚ ᱟᱵᱚ ᱫᱚ ᱡᱚᱛᱚ ᱫᱷᱚᱨᱚᱢ ᱦᱚᱲ ᱥᱮ ᱵᱮᱫᱷᱚᱨᱚᱢ ᱦᱚᱲ ᱡᱚᱛᱚ ᱦᱚᱲ ᱵᱚᱱ ᱵᱟᱰᱟᱭᱟ ᱡᱮ ᱠᱤ ᱱᱚᱣᱟ ᱫᱷᱟᱹᱨᱛᱤ ᱨᱮ ᱥᱤᱥᱤᱨᱡᱟᱹᱣᱤᱡ ᱫᱚ ᱤᱧᱮ ᱥᱤᱨᱡᱟᱹᱣ ᱠᱟᱹᱫᱤᱧᱟ, ᱤᱧᱮ ᱵᱮᱱᱟᱣ ᱠᱟᱹᱫᱤᱧᱟ, ᱟᱨ ᱜᱚᱜᱚᱣᱟᱜ ᱠᱩᱠᱷᱤ ᱦᱚᱛᱮ ᱛᱮ ᱤᱧᱤᱧ ᱡᱟᱱᱟᱢ ᱠᱟᱱᱟ ᱟᱨ ᱱᱚᱣᱟ ᱫᱷᱟᱹᱨᱛᱤ ᱛᱮᱧ ᱦᱮᱡ ᱠᱟᱱᱟ᱾ ᱤᱧ ᱫᱚ ᱩᱱᱤ ᱪᱚᱴ ᱨᱮᱱ ᱥᱤᱥᱤᱨᱡᱟᱹᱣᱤᱡ ᱮ ᱵᱮᱱᱟᱣ ᱠᱟᱹᱫᱤᱧᱟ, ᱤᱧ ᱫᱚ ᱵᱷᱚᱜᱚᱵᱟᱱᱮ ᱵᱮᱱᱟᱣ ᱠᱟᱹᱫᱤᱧᱟ, ᱤᱧ ᱫᱚ ᱥᱤᱥᱤᱨᱡᱟᱹᱣᱤᱡ ᱮ ᱵᱮᱱᱟᱣ ᱠᱟᱹᱫᱤᱧᱟ᱾ ᱱᱚᱝᱠᱟ ᱫᱚ ᱡᱚᱛᱚ ᱦᱚᱲ ᱵᱚᱱ ᱵᱟᱰᱟᱭᱟ, ᱪᱟᱦᱮ ᱩᱱᱤ ᱫᱚ ᱚᱞᱚᱜ ᱯᱟᱲᱦᱟᱜ ᱦᱚᱲ ᱠᱟᱱᱟᱭ ᱥᱮ ᱵᱤᱱᱟᱹ ᱚᱞᱚᱜ ᱯᱟᱲᱦᱟᱜ ᱦᱚᱲ ᱠᱟᱱᱟᱭ, ᱥᱮ ᱫᱷᱚᱨᱚᱢ ᱦᱚᱲ ᱠᱟᱱᱟᱭ ᱥᱮ ᱵᱮᱫᱷᱚᱨᱚᱢ ᱦᱚᱲ ᱠᱟᱱ, ᱱᱚᱣᱟ ᱠᱟᱛᱷᱟ ᱫᱚ ᱡᱚᱛᱚ ᱵᱚᱱ ᱵᱟᱰᱟᱭᱟ᱾ ᱢᱮᱱᱠᱷᱟᱱ ᱛᱤᱦᱤᱧ ᱢᱤᱫᱴᱤᱡ ᱠᱟᱛᱷᱟ ᱟᱨᱦᱚᱸ ᱵᱟᱰᱟᱭ ᱦᱩᱭᱩᱜᱼᱟ, ᱵᱩᱡᱷᱟᱹᱣ ᱦᱩᱭᱩᱜᱼᱟ, ᱛᱤᱦᱤᱧ ᱤᱥᱚᱨ ᱨᱮᱱ ᱟᱵᱚ ᱫᱚ ᱪᱤᱞᱤ ᱠᱟᱱᱟ ᱵᱚᱱ, ᱪᱮᱫ ᱠᱟᱱᱟ ᱵᱚᱱ ᱟᱵᱚ? ᱱᱚᱜᱼᱚᱭ ᱦᱚᱲᱢᱚ ᱦᱟᱹᱴᱤᱧ, ᱤᱧ ᱱᱚᱜᱼᱚᱭ ᱢᱤᱫ ᱜᱷᱟᱹᱲᱤ ᱞᱟᱹᱜᱤᱫ ᱤᱧ ᱦᱩᱫᱤᱥ ᱠᱟᱜᱼᱟ, ᱱᱚᱜᱼᱚᱭ ᱱᱤᱱ ᱢᱟᱨᱟᱝ ᱦᱚᱲᱢᱚ ᱦᱟᱹᱴᱤᱧ ᱤᱧ ᱧᱟᱢ ᱠᱟᱜᱼᱟ, ᱛᱤ ᱢᱮᱱᱟᱜ ᱛᱤᱧᱟᱹ, ᱢᱮᱫ ᱢᱮᱱᱟᱜ ᱛᱤᱧᱟᱹ, ᱵᱚᱦᱚᱜ ᱢᱮᱱᱟᱜ ᱛᱤᱧᱟᱹ, ᱞᱩᱛᱩᱨ ᱢᱮᱱᱟᱜ ᱛᱤᱧᱟᱹ, ᱢᱚᱪᱟ ᱢᱮᱱᱟᱜ ᱛᱤᱧᱟᱹ, ᱱᱩᱱ ᱢᱟᱨᱟᱝ ᱦᱚᱲᱢᱚ ᱦᱟᱹᱴᱤᱧ ᱤᱧᱟᱹᱜ ᱢᱮᱱᱟᱜ ᱛᱤᱧ, ᱟᱫᱚ ᱤᱥᱚᱨ ᱨᱮᱱ ᱤᱧ ᱫᱚᱧ ᱚᱠᱚᱭ ᱠᱟᱱᱟ, ᱪᱮᱫ ᱠᱟᱱᱟᱹᱧ? ᱱᱚᱣᱟ ᱡᱮ ᱱᱩᱱ ᱢᱟᱨᱟᱝ ᱦᱚᱲᱢᱚᱧ ᱧᱟᱢ ᱠᱟᱜ, ᱱᱚᱣᱟ ᱫᱚ ᱤᱥᱥᱚᱨᱟᱜ ᱪᱮᱫ ᱠᱟᱱᱟ? ᱱᱚᱣᱟ ᱵᱟᱵᱚᱛ ᱨᱮ ᱫᱮᱞᱟ ᱤᱥᱥᱚᱨᱟᱜ ᱫᱷᱚᱨᱚᱢ ᱥᱟᱥᱛᱨᱚ ᱵᱟᱭᱵᱮᱞ ᱠᱷᱚᱱ ᱯᱩᱥᱴᱟᱹᱣ ᱛᱮ ᱟᱵᱚ ᱵᱚᱱ ᱵᱟᱰᱟᱭᱟ᱾ ᱟᱫᱚᱧ ᱞᱟᱹᱭ ᱠᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱡᱩᱫᱤ ᱯᱟᱹᱦᱤᱞ ᱫᱚᱢ ᱱᱚᱣᱟ ᱵᱷᱤᱰᱤᱭᱳ ᱟᱢ ᱴᱷᱮᱱ ᱪᱟᱞᱟᱣ ᱠᱟᱱᱟ ᱟᱨᱮᱢ ᱧᱮᱞ ᱫᱟ ᱟᱨ ᱟᱹᱰᱤ ᱢᱚᱡᱽ ᱜᱮᱢ ᱟᱹᱭᱠᱟᱹᱣ ᱫᱟ ᱥᱮᱢ ᱵᱩᱡᱷᱟᱹᱣ ᱫᱟᱲᱮᱭᱟᱜ ᱠᱟᱱᱟ, ᱛᱮᱦᱮᱧ ᱱᱚᱣᱟ ᱠᱷᱚᱱ ᱤᱥᱥᱚᱨᱟᱜ ᱠᱟᱛᱷᱟ ᱠᱚ ᱞᱟᱹᱭ ᱦᱟᱹᱴᱤᱧᱚᱜ ᱠᱟᱱᱟ ᱥᱮ ᱵᱟᱧᱪᱟᱣ ᱨᱮᱭᱟᱜ ᱠᱟᱛᱷᱟ ᱠᱚ ᱠᱟᱱᱟ ᱥᱮ ᱠᱟᱹᱦᱤ ᱵᱟ ᱠᱟᱹᱦᱤ ᱱᱚᱣᱟ ᱫᱚ ᱢᱤᱫᱴᱮᱱ ᱥᱟᱹᱨᱤᱭᱟᱜ ᱠᱟᱛᱷᱟ ᱱᱩᱭ ᱦᱚᱲᱮ ᱞᱟᱹᱭ ᱫᱟ ᱛᱮᱦᱮᱧ, ᱱᱚᱝᱠᱟ ᱛᱮᱦᱮᱧ ᱟᱢᱮᱢ ᱵᱩᱡᱷᱟᱹᱣ ᱫᱟᱲᱮᱭᱟᱜ ᱠᱟᱱ ᱠᱷᱟᱱ ᱢᱟ ᱱᱚᱣᱟ ᱴᱤᱢ ᱥᱟᱵᱥᱠᱨᱟᱭᱤᱵ ᱠᱟᱜ ᱢᱮ ᱟᱨ ᱱᱚᱣᱟ ᱚᱱᱮ ᱵᱮᱞ ᱟᱭᱠᱚᱱ ᱵᱚᱴᱚᱱ ᱥᱟᱭᱤᱰ ᱨᱮ ᱢᱮᱱᱟᱜ, ᱚᱱᱟ ᱫᱚ ᱚᱞ ᱨᱮ ᱥᱤᱞᱮᱠᱴ ᱠᱟᱜ, ᱡᱮᱢᱚᱱ ᱡᱚᱛᱚ ᱵᱷᱤᱰᱤᱭᱳ ᱟᱢᱮᱢ ᱧᱟᱢ᱾ ᱟᱨ ᱚᱱᱟ ᱠᱟᱛᱷᱟ ᱦᱚᱛᱮ ᱛᱮ ᱟᱢᱟᱜ ᱜᱷᱟᱨᱚᱸᱡᱽ ᱨᱮ ᱱᱚᱜᱼᱚᱭ ᱱᱚᱣᱟ ᱫᱩᱠ ᱚᱠᱟ ᱛᱮᱦᱮᱧ ᱢᱮᱱᱟᱜ, ᱱᱚᱜᱼᱚᱭ ᱡᱟᱜᱮ ᱟᱢᱮᱢ ᱵᱷᱟᱵᱽᱱᱟᱜ ᱠᱟᱱ, ᱡᱟᱜᱮ ᱟᱢᱮᱢ ᱦᱩᱫᱤᱥᱮᱫ ᱠᱟᱱ, ᱱᱚᱣᱟ ᱠᱷᱚᱱ ᱡᱮᱢᱚᱱ ᱟᱢ ᱵᱟᱧᱪᱟᱣᱮᱢ ᱧᱟᱢ᱾ ᱚᱱᱟ ᱤᱥᱥᱚᱨᱟᱜ ᱠᱟᱛᱷᱟ ᱨᱮ ᱟᱢᱮᱢ ᱵᱤᱥᱣᱟᱹᱥ ᱞᱮᱱᱠᱷᱟᱱ, ᱤᱧᱟᱹᱜ ᱨᱚᱲ ᱦᱚᱛᱮ ᱛᱮ ᱡᱟᱦᱟᱱᱟᱜ ᱟᱢ ᱫᱚ ᱵᱟᱧᱪᱟᱣᱮᱢ ᱧᱟᱢᱟ, ᱚᱱᱠᱟᱱᱟᱜ ᱫᱚ ᱵᱟᱝ ᱠᱟᱱᱟ ᱪᱮᱫ ᱜᱮ᱾ ᱱᱚᱜᱼᱚᱭ ᱤᱥᱥᱚᱨᱟᱜ ᱠᱟᱛᱷᱟ ᱚᱠᱟ ᱞᱟᱹᱭᱟᱹᱜᱚᱜ ᱠᱟᱱ, ᱚᱱᱟ ᱨᱮ ᱟᱢ ᱵᱤᱥᱣᱟᱹᱥᱚᱜ ᱢᱮ ᱟᱨ ᱠᱚᱭ ᱡᱚᱝ ᱢᱮ ᱟᱨ ᱡᱟᱢᱟᱲ ᱯᱟᱹᱛᱭᱟᱹᱜ ᱢᱮ, ᱚᱱᱟᱛᱮ ᱟᱢᱟᱜ ᱜᱷᱟᱨᱚᱸᱡᱽ ᱨᱮ ᱟᱭᱢᱟ ᱵᱚᱫᱚᱞ ᱦᱤᱡᱩᱜᱼᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱱ ᱟᱞᱮ ᱡᱚᱛᱚ ᱠᱚ ᱟᱯᱮ ᱞᱟᱹᱜᱤᱫ ᱡᱟᱣ ᱜᱮᱞᱮ ᱠᱚᱭ ᱡᱚᱝ ᱫᱟ, ᱡᱮᱢᱚᱱ ᱤᱥᱥᱚᱨ ᱵᱟᱵᱟ ᱫᱚ ᱟᱯᱮ ᱥᱩᱞᱩᱠ ᱛᱮ, ᱨᱟᱹᱥᱠᱟᱹ ᱛᱮ ᱵᱷᱚᱨ ᱟᱨ ᱫᱟᱭᱟ ᱟᱨ ᱫᱩᱞᱟᱹᱲ ᱡᱟᱣᱜᱮ ᱟᱯᱮᱭᱟᱜ ᱜᱷᱟᱨᱚᱸᱡᱽ ᱨᱮ ᱡᱟᱹᱲᱤ ᱯᱮᱨᱮᱡ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱵᱷᱤᱰᱤᱭᱳ ᱢᱟ ᱢᱩᱪᱟᱹᱫ ᱫᱷᱟᱹᱵᱤᱡ ᱧᱮᱞ ᱢᱮ᱾ ᱧᱮᱞ ᱢᱮ ᱛᱮᱦᱮᱧ ᱤᱥᱥᱚᱨ ᱨᱮᱱ ᱟᱢ ᱫᱚ ᱪᱮᱫ ᱠᱟᱱᱟᱢ, ᱱᱚᱣᱟ ᱵᱟᱵᱚᱛ ᱨᱮ ᱟᱢ ᱯᱩᱥᱴᱟᱹᱣ ᱛᱮᱢ ᱵᱟᱰᱟᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱰᱮᱴ ᱨᱮ, ᱱᱚᱣᱟ ᱥᱚᱢᱚᱭ ᱨᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱵᱚᱭᱦᱟ ᱢᱤᱥᱨᱟ ᱠᱚ ᱢᱮᱱᱟᱜ ᱠᱚᱣᱟ᱾ ᱛᱮᱦᱮᱧ ᱫᱚ ᱢᱟᱹᱥᱤ ᱡᱤᱵᱚᱱ ᱨᱮ ᱢᱮᱱᱟᱜ ᱠᱚᱣᱟ, ᱢᱟᱹᱥᱤᱦᱤ ᱫᱮᱣᱟ ᱥᱮᱣᱟ ᱨᱮ ᱢᱮᱱᱟᱜ ᱠᱚᱣᱟ, ᱟᱨ ᱜᱤᱨᱡᱟᱹ ᱠᱚ ᱪᱟᱞᱟᱜ ᱠᱟᱱᱟ, ᱤᱥᱥᱚᱨᱟᱜ ᱠᱟᱛᱷᱟ ᱠᱚ ᱟᱸᱡᱚᱢ ᱫᱟ, ᱥᱮ ᱟᱭᱢᱟ ᱠᱚᱫᱚ ᱛᱮᱦᱮᱧ ᱱᱚᱝᱠᱟ ᱢᱮᱱᱟᱜ ᱠᱚᱣᱟ, ᱵᱟᱠᱚ ᱟᱸᱡᱚᱢ ᱫᱟ ᱤᱥᱥᱚᱨᱟᱜ ᱠᱟᱛᱷᱟ᱾ ᱮᱠᱮᱱ ᱧᱩᱛᱩᱢ ᱛᱮ ᱢᱟᱹᱥᱤᱦᱤ ᱠᱟᱱᱟᱭ, ᱧᱩᱛᱩᱢ ᱛᱮ ᱠᱷᱨᱤᱥᱴᱟᱱ ᱠᱟᱱᱟᱭ, ᱧᱩᱛᱩᱢ ᱛᱮ ᱤᱥᱟᱹᱭ ᱦᱚᱲ ᱠᱟᱱᱟᱭ, ᱢᱮᱱᱠᱷᱟᱱ ᱠᱚᱭ ᱡᱚᱝ ᱵᱟᱭ ᱵᱟᱰᱟᱭᱟ᱾ ᱢᱮᱱᱠᱷᱟᱱ ᱛᱮᱦᱮᱧ ᱤᱥᱥᱚᱨᱟᱜ ᱠᱟᱛᱷᱟ ᱫᱚ ᱪᱮᱫ ᱠᱟᱱᱟ, ᱪᱮᱫ ᱞᱮᱠᱟᱛᱮ ᱛᱮᱦᱮᱧ ᱯᱨᱚᱵᱷᱩ ᱡᱤᱥᱩ ᱢᱟᱹᱥᱤᱣᱟᱜ ᱡᱟᱱᱟᱢ ᱦᱩᱭᱱᱟ, ᱛᱮᱦᱮᱧ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚᱫᱚ ᱛᱤᱱᱟᱹᱜ ᱠᱚ ᱠᱟᱱᱟ ᱠᱚ, ᱤᱥᱥᱚᱨ ᱵᱟᱵᱟ ᱫᱚ ᱱᱚᱣᱟ ᱢᱟᱱᱣᱟ ᱚᱠᱚᱭ ᱢᱟᱱᱣᱟᱭ ᱵᱮᱱᱟᱣ ᱠᱮᱫᱮᱭᱟ ᱱᱚᱣᱟ ᱫᱷᱟᱹᱨᱛᱤ ᱨᱮ ᱡᱚᱛᱚ ᱠᱷᱚᱡ ᱞᱟᱦᱟᱨᱮ, ᱪᱮᱫ ᱞᱮᱠᱟᱛᱮ ᱰᱩᱵᱟᱹ ᱫᱟᱜ ᱦᱩᱭᱱᱟ, ᱢᱚᱥᱮ ᱫᱚ ᱪᱮᱫ ᱞᱮᱠᱟᱛᱮ ᱦᱟᱦᱟᱲᱟ ᱠᱟᱹᱢᱤ ᱩᱫᱩᱜ ᱠᱮᱫᱟ, ᱟᱨ ᱯᱟᱹᱣᱩᱞ ᱟᱨ ᱥᱤᱞᱟᱥ ᱫᱚ ᱪᱮᱫ ᱞᱮᱠᱟ ᱠᱤᱱ ᱥᱟᱱᱛᱷᱟᱣ ᱦᱚᱪᱚ ᱞᱮᱱᱟ, ᱵᱟᱭᱵᱮᱞ ᱨᱮᱭᱟᱜ ᱱᱚᱣᱟ ᱠᱚ ᱟᱥᱚᱞ ᱟᱥᱚᱞ ᱢᱚᱛᱞᱚᱵ ᱨᱮᱭᱟᱜ ᱠᱟᱛᱷᱟ ᱠᱚ ᱛᱮᱦᱮᱧ ᱢᱟᱹᱥᱤᱦᱤ ᱦᱩᱭ ᱠᱟᱛᱮ ᱦᱚᱸ, ᱢᱤᱫᱴᱤᱡ ᱠᱷᱨᱤᱥᱴᱟᱱ ᱵᱚᱭᱦᱟ ᱢᱤᱥᱨᱟ ᱦᱩᱭ ᱠᱟᱛᱮ ᱦᱚᱸ, ᱯᱟᱲᱦᱟᱣ ᱠᱟᱜᱼᱟᱭ, ᱡᱚᱛᱚᱭ ᱵᱟᱰᱟᱭᱟ, ᱢᱮᱱᱠᱷᱟᱡ ᱱᱤᱛ ᱚᱱᱟ ᱠᱚ ᱠᱷᱚᱡ ᱫᱚᱭ ᱮᱲᱟᱝ ᱜᱮᱭᱟ᱾ ᱛᱮᱦᱮᱧ ᱤᱥᱥᱚᱨᱟᱜ ᱠᱟᱛᱷᱟ ᱨᱮ ᱡᱟᱢᱟᱲᱚᱜ ᱞᱟᱹᱜᱤᱫ ᱚᱱᱟ ᱨᱮᱭᱟᱜ ᱟᱥᱚᱞ ᱟᱥᱚᱞ ᱢᱚᱛᱞᱚᱵ ᱠᱚᱫᱚ ᱡᱚᱛᱚ ᱠᱟᱛᱷᱟ ᱠᱚ ᱛᱮᱦᱮᱧ ᱵᱟᱰᱟᱭ ᱠᱟᱜ ᱥᱮ ᱪᱮᱪᱮᱫ ᱡᱚᱝ ᱨᱮᱭᱟᱜ ᱟᱹᱰᱤ ᱡᱟᱹᱨᱩᱲ ᱜᱮᱭᱟ᱾ ᱛᱮᱦᱮᱧ ᱫᱚ ᱯᱨᱚᱛᱮᱠ ᱢᱟᱱᱣᱟ ᱛᱮᱦᱮᱧ ᱯᱨᱚᱵᱷᱩ ᱡᱤᱥᱩ ᱢᱟᱹᱥᱤ ᱚᱠᱚᱭ ᱵᱚᱱ ᱯᱟᱸᱡᱟᱭᱮᱫᱮ ᱠᱟᱱ, ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱥᱮ ᱩᱱᱤ ᱨᱮ ᱫᱤᱱᱟᱹᱢ ᱫᱤᱱ ᱨᱮᱭᱟᱜ ᱡᱤᱭᱚᱱᱮ ᱠᱷᱮᱢᱟᱣᱮᱫ ᱠᱟᱱ, ᱩᱱᱤ ᱛᱮᱦᱮᱧ ᱫᱚ ᱟᱵᱚ ᱠᱚ ᱪᱮᱪᱮᱫ ᱨᱮ ᱢᱮᱱᱟᱜ ᱵᱚᱱᱟ᱾ ᱡᱚᱛᱚ ᱵᱚᱱ ᱪᱮᱫ ᱪᱟᱵᱟᱭᱟ ᱚᱱᱠᱟᱱ ᱠᱟᱛᱷᱟ ᱵᱟᱝ ᱠᱟᱱᱟ᱾ ᱯᱨᱚᱛᱤᱫᱤᱱ ᱪᱮᱪᱮᱫ ᱨᱮ, ᱤᱧ ᱦᱚᱸ ᱛᱮᱦᱮᱧ ᱪᱮᱪᱮᱫ ᱨᱮ ᱢᱤᱱᱟᱹᱧᱟ, ᱤᱧ ᱦᱚᱸ ᱫᱤᱱᱟᱹᱢ ᱫᱤᱱᱤᱧ ᱪᱮᱫ ᱡᱚᱝ ᱠᱟᱱᱟ᱾ ᱟᱨ ᱱᱚᱣᱟ ᱜᱤᱧ ᱠᱚᱭ ᱡᱚᱝ ᱠᱟᱱᱟ, ᱱᱚᱣᱟ ᱜᱤᱧ ᱟᱥᱚᱜ ᱠᱟᱱᱟ ᱤᱥᱥᱚᱨ ᱵᱟᱵᱟ ᱴᱷᱮᱱ, ᱡᱮᱢᱚᱱ ᱫᱤᱱᱟᱹᱢ ᱫᱤᱱ ᱟᱨᱦᱚᱸᱧ ᱪᱮᱫ ᱟᱨ ᱤᱧ ᱨᱮᱱ ᱵᱚᱭᱦᱟ ᱢᱤᱥᱨᱟ ᱠᱚ ᱡᱮᱢᱚᱱᱤᱧ ᱞᱟᱹᱭ ᱦᱟᱹᱴᱤᱧ ᱫᱟᱲᱮᱭᱟᱠᱚᱣᱟ᱾ ᱟᱫᱚ ᱟᱭᱟᱜ ᱥᱚᱱᱚᱛ ᱡᱤᱣᱤ ᱥᱮᱫ ᱞᱮᱠᱟᱛᱮ ᱛᱮᱦᱮᱧ, ᱟᱭᱟᱜ ᱥᱚᱱᱚᱛ ᱡᱤᱣᱤ ᱥᱮᱫ ᱞᱮᱠᱟᱛᱮ ᱤᱧ ᱩᱥᱠᱩᱨ ᱫᱤᱧ ᱠᱟᱱᱟ ᱟᱨ ᱟᱭᱟᱜ ᱠᱟᱛᱷᱟ ᱠᱚ ᱤᱧᱮ ᱮᱢᱟᱣᱟᱹᱧ ᱠᱟᱱᱟ ᱟᱨ ᱛᱮᱦᱮᱧ ᱤᱧᱤᱧ ᱞᱟᱹᱭ ᱦᱟᱹᱴᱤᱧ ᱫᱟᱲᱮᱭᱟᱜ ᱠᱟᱱ᱾ ᱛᱚᱵᱮ ᱱᱚᱣᱟᱛᱮ ᱤᱧᱤᱧ ᱯᱩᱥᱴᱟᱹᱣ ᱛᱤᱧ ᱵᱟᱰᱟᱭ ᱫᱟᱲᱮᱭᱟᱜ ᱠᱟᱱᱟ, ᱤᱥᱥᱚᱨ ᱟᱡ ᱮ ᱫᱩᱞᱟᱹᱲ ᱫᱤᱧ ᱠᱟᱱᱟ᱾ ᱪᱮᱫᱟᱜ ᱛᱮ ᱟᱭᱟᱜ ᱢᱤᱢᱤᱫ ᱠᱟᱛᱷᱟ ᱛᱮᱦᱮᱧ ᱤᱧᱟᱹᱜ ᱢᱚᱪᱟ ᱠᱷᱚᱡ ᱥᱮ ᱤᱧ ᱦᱚᱛᱮᱛᱮ ᱩᱱᱤ ᱨᱚᱲ ᱦᱚᱪᱚᱭᱮᱫ ᱠᱟᱱ, ᱱᱚᱣᱟᱛᱮ ᱯᱩᱥᱴᱟᱹᱣ ᱤᱧ ᱵᱟᱰᱟᱭ ᱠᱟᱱᱟ, ᱤᱥᱥᱚᱨ ᱫᱚ ᱤᱧᱮ ᱫᱩᱞᱟᱹᱲ ᱫᱤᱧ ᱠᱟᱱᱟ ᱥᱮ ᱤᱧᱟᱹᱜ ᱠᱚᱭ ᱡᱚᱝ ᱠᱚᱭ ᱟᱸᱡᱚᱢ ᱮᱫᱟ᱾ ᱛᱚᱵᱮ ᱛᱮᱦᱮᱧ ᱱᱚᱣᱟ ᱦᱚᱲᱢᱚ ᱦᱟᱹᱴᱤᱧ ᱫᱚ, ᱱᱚᱣᱟ ᱢᱟᱱᱣᱟ ᱡᱤᱭᱚᱱ ᱫᱚ ᱪᱮᱫ ᱠᱟᱱᱟ ᱤᱥᱥᱚᱨᱟᱜ, ᱱᱚᱣᱟ ᱵᱟᱵᱚᱫ ᱨᱮ ᱫᱮᱞᱟ ᱵᱚᱱ ᱵᱟᱰᱟᱭᱟ᱾ ᱵᱟᱭᱵᱮᱞ ᱠᱷᱚᱱ ᱢᱤᱫᱴᱮᱱ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱠᱚᱨᱤᱱᱛᱷᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱯᱟᱹᱦᱤᱞ ᱪᱤᱴᱷᱤ, ᱛᱮᱥᱟᱨ ᱦᱟᱹᱴᱤᱧ, ᱯᱟᱲᱦᱟᱣ ᱛᱮᱫᱚ 16 ᱠᱟᱹᱞᱤ ᱟᱨ 17 ᱠᱟᱹᱞᱤ᱾ ᱚᱸᱰᱮ ᱱᱚᱝᱠᱟ ᱚᱞ ᱠᱟᱱᱟ, ᱪᱮᱫ ᱵᱟᱯᱮ ᱵᱟᱰᱟᱭᱟ, ᱤᱥᱥᱚᱨᱟᱜ ᱢᱚᱱᱫᱤᱨ ᱠᱟᱱᱟ ᱯᱮ ᱟᱨ ᱤᱥᱥᱚᱨ ᱨᱮᱱ ᱡᱤᱣ ᱟᱯᱮ ᱨᱮ ᱛᱷᱟᱢ ᱜᱤᱰᱤ ᱟᱠᱟᱱᱟ ᱢᱮᱱᱛᱮ? ᱡᱟᱦᱟᱸᱭ ᱜᱮ ᱤᱥᱥᱚᱨᱟᱜ ᱢᱚᱱᱫᱤᱨ ᱮ ᱵᱟᱹᱲᱤᱡ, ᱤᱥᱥᱚᱨ ᱫᱚ ᱩᱱᱤ ᱦᱚᱸᱭ ᱵᱟᱹᱲᱤᱡᱮᱭᱟ᱾ ᱮᱱᱛᱮ ᱤᱥᱥᱚᱨᱟᱜ ᱢᱚᱱᱫᱤᱨ ᱫᱚ ᱥᱚᱱᱚᱛ ᱜᱮᱭᱟ ᱟᱨ ᱚᱱᱟ ᱫᱚ ᱟᱯᱮ ᱜᱮ᱾ ᱟᱢᱮᱱ᱾ ᱱᱚᱣᱟ ᱯᱟᱴ ᱨᱮ ᱯᱩᱥᱴᱟᱹᱣ ᱛᱮᱵᱚᱱ ᱟᱸᱡᱚᱢ ᱠᱮᱫᱟ, ᱪᱮᱫ ᱟᱯᱮ ᱵᱟᱯᱮ ᱵᱟᱰᱟᱭᱟ? ᱟᱯᱮᱭᱟᱜ ᱦᱚᱲᱢᱚ ᱦᱟᱹᱴᱤᱧ ᱫᱚ ᱥᱮ ᱟᱯᱮ ᱫᱚ ᱤᱥᱥᱚᱨ ᱨᱮᱱ ᱢᱚᱱᱫᱤᱨ ᱠᱟᱱᱟ ᱯᱮ᱾ ᱛᱤᱦᱤᱧ ᱱᱚᱣᱟ ᱦᱚᱲᱢᱚ ᱦᱟᱹᱴᱤᱧ ᱚᱠᱟ ᱤᱧᱤᱧ ᱧᱟᱢ ᱠᱮᱫ, ᱱᱚᱣᱟ ᱫᱚ ᱤᱥᱥᱚᱨᱟᱜ ᱢᱚᱱᱫᱤᱨ ᱠᱟᱱᱟ ᱟᱨ ᱤᱥᱥᱚᱨᱟᱜ ᱥᱚᱱᱚᱛ ᱡᱤᱣ ᱫᱚ ᱟᱵᱚ ᱨᱮ ᱢᱮᱱᱟᱜᱼᱟ ᱟᱨ ᱚᱸᱰᱮ ᱫᱚ ᱩᱱᱤ ᱛᱟᱦᱮᱱ ᱠᱟᱱᱟ᱾ ᱟᱨ ᱚᱠᱚᱭ ᱤᱥᱥᱚᱨᱟᱜ ᱱᱚᱣᱟ ᱢᱚᱱᱫᱤᱨ ᱮ ᱵᱟᱹᱲᱤᱡᱟ, ᱛᱮᱦᱮᱧ ᱢᱚᱱᱫᱤᱨ ᱫᱚ ᱡᱟᱦᱟᱸ ᱤᱴᱟᱹ ᱛᱮ ᱟᱨ ᱫᱷᱤᱨᱤ ᱛᱮ ᱵᱮᱱᱟᱣ ᱠᱟᱱᱟ, ᱚᱱᱠᱟᱱᱟᱜ ᱜᱮ ᱢᱚᱱᱫᱤᱨ ᱫᱚ ᱠᱟᱱᱟ, ᱚᱱᱟ ᱜᱮ ᱤᱥᱥᱚᱨ ᱫᱚᱭ ᱠᱷᱚᱡᱚᱜ ᱠᱟᱱᱟ ᱥᱮ ᱚᱸᱰᱮ ᱜᱮᱭ ᱛᱟᱦᱮᱱ ᱠᱟᱱᱟ, ᱚᱱᱠᱟᱱᱟᱜ ᱫᱚ ᱵᱟᱝ ᱠᱟᱱᱟ᱾ ᱟᱭᱢᱟ ᱦᱚᱲ ᱡᱮᱢᱚᱱ ᱵᱚᱱ ᱥᱮᱱ ᱡᱟᱨᱣᱟ ᱫᱟᱲᱮᱭᱟᱜ, ᱚᱱᱟ ᱤᱭᱟᱹᱛᱮ ᱛᱮᱦᱮᱧ ᱜᱤᱨᱡᱟᱹ ᱚᱲᱟᱜ ᱵᱮᱱᱟᱣ ᱠᱟᱱᱟ᱾ ᱚᱱᱟ ᱢᱤᱫᱴᱮᱱ ᱥᱚᱱᱚᱛ ᱴᱷᱟᱹᱭ ᱠᱟᱱᱟ᱾ ᱟᱨ ᱚᱸᱰᱮ ᱡᱚᱛᱚ ᱵᱚᱭᱦᱟ ᱢᱤᱥᱨᱟ ᱠᱚ ᱥᱮᱱ ᱠᱟᱛᱮ ᱵᱚᱱ ᱜᱩᱱ ᱢᱟᱱᱟᱣ, ᱰᱚᱵᱚᱜ ᱡᱚᱦᱟᱨᱟᱭ ᱠᱟᱱᱟ᱾ ᱢᱮᱱᱠᱷᱟᱱ ᱤᱥᱚᱨ ᱫᱚᱭ ᱢᱮᱱᱫᱟ, ᱤᱥᱚᱨᱟᱜ ᱢᱚᱱᱫᱤᱨ ᱫᱚ ᱛᱮᱦᱮᱧ ᱟᱢᱟᱜ ᱦᱚᱲᱢᱚ, ᱟᱢ ᱠᱟᱱᱟᱢ᱾ ᱟᱢ ᱵᱷᱤᱛᱨᱤ ᱨᱮ ᱤᱥᱚᱨᱟᱜ ᱟᱛᱢᱟ ᱛᱟᱦᱮᱱ ᱠᱟᱱᱟ᱾ ᱟᱫᱚ ᱟᱢᱟᱜ ᱦᱚᱲᱢᱚ ᱦᱟᱹᱴᱤᱧ ᱛᱮᱦᱮᱧ ᱡᱩᱫᱤ ᱚᱱᱟ ᱵᱟᱹᱲᱤᱡᱟᱜ ᱪᱟᱹᱞᱤ ᱪᱚᱞᱚᱱ ᱛᱮ, ᱢᱮᱛᱟᱜ ᱢᱮ ᱡᱩᱫᱤ ᱟᱢ ᱥᱤᱜᱨᱮᱴ ᱮᱢ ᱧᱩᱭᱮᱫᱟ ᱟᱨ ᱚᱱᱟ ᱨᱮᱭᱟᱜ ᱫᱷᱩᱣᱟᱹ ᱫᱚ ᱵᱷᱤᱛᱨᱤ ᱪᱟᱞᱟᱜ ᱠᱟᱱᱟ, ᱛᱚᱵᱮ ᱤᱥᱚᱨᱟᱜ ᱚᱱᱟ ᱢᱚᱱᱫᱤᱨ ᱫᱚ ᱟᱢ ᱫᱚᱢ ᱵᱷᱚᱸᱰ ᱫᱟ, ᱢᱮᱛᱟᱜ ᱢᱮ ᱚᱥᱩᱫᱷ ᱫᱟᱢ, ᱵᱟᱹᱲᱤᱡ ᱫᱟᱢ᱾ ᱟᱨ ᱛᱮᱦᱮᱧ ᱟᱢ ᱦᱟᱺᱰᱤᱢ ᱧᱩᱭᱮᱫᱟ ᱟᱨ ᱢᱮᱛᱟᱜ ᱢᱮ ᱤᱥᱚᱨᱟᱜ ᱚᱱᱟ ᱢᱚᱱᱫᱤᱨ ᱫᱚ, ᱤᱥᱚᱨᱟᱜ ᱚᱱᱟ ᱢᱚᱱᱫᱤᱨ ᱫᱚ ᱟᱢ ᱫᱚᱢ ᱵᱟᱹᱲᱤᱡ ᱫᱟ᱾ ᱟᱨ ᱚᱱᱟ ᱦᱚᱲᱢᱚ ᱦᱟᱹᱴᱤᱧ ᱢᱚᱛᱞᱚᱵ ᱛᱮ ᱟᱨᱦᱚᱸ ᱵᱟᱹᱲᱤᱡᱟᱜ ᱠᱚ ᱞᱟᱴᱜᱷᱟᱴᱮᱢ ᱠᱟᱹᱭᱫᱟ, ᱛᱚᱵᱮ ᱚᱱᱟ ᱤᱥᱚᱨᱟᱜ ᱢᱚᱱᱫᱤᱨ ᱫᱚ ᱟᱢ ᱫᱚᱢ ᱵᱮᱥᱟᱯᱷᱟᱭᱫᱟ, ᱵᱟᱹᱲᱤᱡ ᱫᱟᱢ, ᱚᱱᱟ ᱫᱚ ᱤᱥᱚᱨ ᱵᱟᱭ ᱠᱩᱥᱤᱭᱟᱜ ᱠᱟᱱᱟ᱾ ᱟᱨ ᱡᱟᱦᱟᱸᱭ ᱱᱚᱝᱠᱟ ᱢᱟᱱᱣᱟ ᱵᱚᱭᱦᱟ ᱢᱤᱥᱨᱟ ᱢᱮᱱᱟᱜ ᱠᱚᱣᱟ, ᱱᱚᱝᱠᱟ ᱦᱚᱲ ᱢᱮᱱᱟᱜ ᱠᱚᱣᱟ, ᱢᱟᱱᱣᱟ ᱠᱚ ᱱᱚᱝᱠᱟ ᱢᱮᱱᱟᱜ ᱠᱚᱣᱟ, ᱚᱱᱟ ᱦᱚᱲ ᱨᱟᱸᱜᱟᱣ ᱠᱟᱱᱟᱭ, ᱟᱫᱚ ᱦᱟᱹᱱᱤ ᱩᱯᱚᱨ ᱛᱮᱭ ᱨᱟᱸᱜᱟᱣ ᱠᱟᱱᱟ, ᱟᱫᱚ ᱩᱱᱤ ᱫᱚ ᱟᱭᱢᱟ ᱦᱚᱲ ᱢᱤᱞᱟᱹᱣ ᱠᱟᱛᱮ ᱥᱮ ᱟᱭᱢᱟ ᱡᱟᱭᱜᱟ ᱨᱮ ᱱᱚᱝᱠᱟ ᱫᱚ ᱦᱩᱭᱩᱜ ᱠᱟᱱᱟ, ᱩᱱᱤ ᱠᱚ ᱜᱚᱡ ᱜᱤᱰᱤ ᱠᱟᱫᱮᱭᱟ, ᱩᱱᱤ ᱠᱚ ᱫᱟᱞ ᱠᱟᱫᱮᱭᱟ᱾ ᱟᱫᱚ ᱤᱥᱚᱨᱟᱜ ᱦᱚᱲᱢᱚ ᱦᱟᱹᱴᱤᱧ ᱡᱩᱫᱤ ᱟᱢᱮᱢ ᱵᱟᱹᱲᱤᱡ ᱮᱫ ᱠᱟᱱ ᱠᱷᱟᱡ, ᱟᱢ ᱦᱚᱛᱮ ᱛᱮ ᱟᱢᱟᱜ ᱱᱚᱣᱟ ᱢᱚᱱᱫᱤᱨ ᱜᱮᱢ ᱵᱟᱹᱲᱤᱡ ᱫᱟ, ᱦᱟᱺᱰᱤ ᱯᱟᱹᱨᱣᱟᱹ ᱧᱩ ᱛᱮ, ᱥᱤᱜᱨᱮᱴ ᱧᱩ ᱛᱮ, ᱵᱤᱲᱤ ᱪᱩᱴᱤ ᱛᱷᱟᱢᱟᱠᱩᱨ ᱧᱩ ᱛᱮ, ᱡᱚᱢ ᱛᱮ ᱟᱢᱟᱜ ᱢᱚᱱᱫᱤᱨᱮᱢ ᱵᱟᱹᱲᱤᱡ ᱫᱟ, ᱥᱮ ᱠᱷᱩᱱ ᱢᱟᱰᱟᱨ ᱫᱟᱢ ᱟᱨ ᱦᱟᱹᱱᱤᱢ ᱜᱚᱡᱮ ᱠᱟᱱᱟ ᱥᱮ ᱫᱟᱞᱮ ᱠᱟᱱᱟᱢ, ᱞᱟᱹᱲᱦᱟᱹᱭ ᱠᱟᱱᱟᱢ, ᱛᱚᱵᱮ ᱚᱱᱟ ᱮᱴᱟᱜ ᱢᱚᱱᱫᱤᱨ ᱦᱚᱸᱢ ᱵᱟᱹᱲᱤᱡ ᱫᱟ᱾ ᱱᱚᱣᱟ ᱨᱮᱦᱚᱸ ᱟᱹᱰᱤ ᱵᱟᱹᱲᱤᱡᱟᱜ ᱟᱢ ᱫᱚᱢ ᱠᱟᱹᱢᱤᱭᱮᱫᱟ᱾ ᱛᱚᱵᱮ ᱤᱥᱚᱨ ᱫᱚ ᱱᱚᱝᱠᱟᱱ ᱠᱚ ᱵᱟᱭ ᱤᱠᱟᱹᱭᱮᱫ ᱠᱚ ᱠᱟᱱᱟ᱾ ᱟᱫᱚ ᱛᱤᱦᱤᱧ ᱱᱚᱰᱮ ᱟᱥᱚᱞ ᱢᱚᱛᱞᱚᱵ ᱫᱚ ᱞᱟᱹᱭ ᱨᱮᱭᱟᱜ ᱱᱚᱣᱟ ᱫᱚ ᱠᱟᱱᱟ, ᱛᱤᱦᱤᱧ ᱟᱹᱰᱤ ᱩᱛᱟᱹᱨ ᱡᱩᱣᱟᱹᱱ ᱵᱚᱭᱦᱟ ᱢᱤᱥᱨᱟ ᱠᱚ ᱢᱮᱱᱟᱜ ᱠᱚᱣᱟ᱾ ᱟᱨ ᱟᱭᱢᱟ ᱫᱚ ᱛᱤᱦᱤᱧ ᱵᱚᱱ ᱧᱮᱞ ᱞᱮᱠᱚ ᱠᱷᱟᱡ, ᱥᱤᱜᱨᱮᱴ ᱧᱩᱧᱩ ᱨᱮᱜᱮ ᱢᱮᱱᱟᱭᱟ, ᱮᱠᱫᱚᱢᱮ ᱧᱩᱭᱫᱟ᱾ ᱫᱤᱱᱟᱹᱢ ᱫᱤᱱ ᱥᱤᱜᱨᱮᱴ ᱧᱩᱧᱩ ᱨᱮ ᱢᱮᱱᱟᱭᱟ, ᱫᱤᱱᱟᱹᱢ ᱫᱤᱱ ᱦᱟᱺᱰᱤ ᱧᱩ ᱨᱮ ᱢᱮᱱᱟᱭᱟ, ᱫᱤᱱᱟᱹᱢ ᱫᱤᱱ ᱚᱱᱟ ᱢᱤᱫ ᱨᱚᱠᱚᱢᱟᱜ ᱤᱧᱡᱮᱠᱥᱚᱱ ᱛᱮ, ᱤᱧᱡᱮᱠᱥᱚᱱ ᱫᱟᱠᱚ, ᱚᱱᱟ ᱨᱮᱭᱟᱜ ᱱᱟᱥᱟ ᱨᱮᱠᱚ ᱛᱟᱦᱮᱱ ᱠᱟᱱᱟ᱾ ᱤᱧᱡᱮᱠᱥᱚᱱ ᱠᱟᱛᱮ ᱚᱱᱟ ᱱᱟᱥᱟ ᱠᱚ ᱦᱟᱛᱟᱣ ᱫᱟ᱾ ᱟᱨ ᱢᱤᱫ ᱨᱚᱠᱚᱢᱟᱜ ᱰᱮᱱᱰᱨᱟᱭᱤᱴ, ᱚᱱᱟ ᱰᱨᱟᱜᱽᱥ ᱠᱚᱠᱚ ᱦᱟᱛᱟᱣ ᱫᱟ᱾ ᱟᱨ ᱱᱚᱝᱠᱟ ᱞᱮᱠᱟᱛᱮ ᱱᱟᱥᱟ ᱨᱮᱠᱚ ᱛᱟᱦᱮᱱ ᱠᱟᱱᱟ᱾ ᱚᱱᱟ ᱤᱥᱚᱨᱟᱜ ᱢᱚᱱᱫᱤᱨ ᱫᱚ ᱟᱭᱢᱟ ᱠᱚ ᱵᱟᱹᱲᱤᱡ ᱫᱟ᱾ ᱛᱚᱵᱮ ᱛᱮᱦᱮᱧᱟᱜ ᱥᱚᱢᱚᱭ ᱨᱮᱵᱚᱱ ᱧᱮᱞ ᱞᱮᱠᱷᱟᱡ ᱱᱚᱣᱟ ᱠᱚᱫᱚ ᱟᱹᱰᱤ ᱡᱟᱹᱥᱛᱤ ᱦᱩᱭᱩᱜ ᱠᱟᱱᱟ᱾ ᱥᱚᱦᱚᱨ ᱵᱟᱡᱟᱨ ᱠᱚᱨᱮ ᱵᱚᱱ ᱧᱮᱞ ᱠᱚ ᱥᱮ ᱟᱛᱳ ᱚᱲᱟᱜ ᱨᱮᱵᱚᱱ ᱧᱮᱞ ᱞᱮᱠᱚ ᱠᱷᱟᱡ, ᱩᱱᱤ ᱫᱚ ᱦᱟᱹᱱᱤ ᱧᱮᱞᱛᱮ ᱪᱮᱫ ᱠᱮᱫᱟ ᱟᱨ ᱚᱱᱟ ᱥᱩᱭ ᱤᱧᱡᱮᱠᱥᱚᱱ ᱛᱮ ᱚᱱᱟ ᱢᱤᱫᱴᱮᱱ ᱱᱟᱥᱟ ᱠᱚ ᱦᱟᱛᱟᱣᱮᱫ ᱠᱟᱱ, ᱚᱱᱟ ᱱᱟᱥᱟ ᱩᱱᱤ ᱦᱚᱸᱭ ᱦᱟᱛᱟᱣ ᱫᱟ, ᱥᱮ ᱧᱩᱭ ᱫᱟ, ᱥᱮ ᱚᱱᱠᱟᱱᱟᱜ ᱵᱮᱣᱦᱟᱨ ᱫᱟ᱾ ᱥᱮ ᱦᱟᱺᱰᱤ ᱯᱟᱹᱨᱣᱟᱹ ᱧᱩ ᱠᱟᱛᱮ, ᱥᱮ ᱟᱨ ᱱᱚᱝᱠᱟᱱᱟᱜ ᱠᱟᱹᱭ ᱠᱚ ᱦᱮᱱᱟᱜ, ᱵᱟᱹᱲᱤᱡ ᱠᱟᱹᱢᱤ ᱠᱟᱛᱮ᱾ ᱦᱚᱲᱢᱚ ᱦᱟᱹᱴᱤᱧ ᱵᱟᱵᱚᱫ ᱨᱮ ᱚᱠᱟ ᱠᱚ ᱛᱮᱦᱮᱧ ᱠᱟᱹᱭ ᱦᱩᱭᱩᱜ ᱠᱟᱱᱟ, ᱚᱱᱟ ᱠᱚ ᱞᱟᱹᱜᱤᱫ ᱛᱮᱫᱚ ᱤᱥᱥᱚᱨ ᱵᱟᱵᱟ ᱟᱹᱰᱤ ᱛᱮᱫ ᱮ ᱨᱟᱸᱜᱟᱜ ᱠᱟᱱᱟ ᱚᱱᱠᱟᱱ ᱠᱚᱣᱟᱜ ᱵᱟᱵᱚᱫ ᱨᱮ᱾ ᱟᱫᱚ ᱛᱤᱦᱤᱧ ᱱᱚᱣᱟ ᱯᱩᱥᱴᱟᱹᱣ ᱛᱮ ᱛᱤᱦᱤᱧ ᱵᱟᱰᱟᱭ ᱠᱟᱜ ᱢᱮ, ᱛᱤᱦᱤᱧ ᱟᱢ ᱫᱚ ᱤᱥᱥᱚᱨ ᱨᱮᱱ ᱢᱚᱱᱫᱤᱨ ᱠᱟᱱᱟᱢ᱾ ᱟᱫᱚ ᱱᱚᱣᱟ ᱢᱚᱱᱫᱤᱨ ᱠᱚᱭ ᱡᱚᱝ ᱛᱮ ᱥᱮ ᱯᱟᱹᱛᱭᱟᱹᱣ ᱛᱮ, ᱤᱥᱥᱚᱨ ᱫᱮᱣᱟ ᱥᱮᱣᱟ ᱛᱮ, ᱟᱹᱰᱤ ᱡᱩᱜᱟᱲ ᱛᱮ, ᱡᱚᱛᱚᱱ ᱛᱮ ᱟᱢᱟᱜ ᱦᱚᱲᱢᱚ ᱦᱟᱹᱴᱤᱧ ᱢᱚᱡᱽ ᱫᱚᱦᱚᱭ ᱢᱮ᱾ ᱢᱚᱡᱽ ᱢᱚᱡᱟᱜ ᱡᱚᱢ ᱧᱩᱭ ᱢᱮ, ᱢᱚᱡᱽ ᱛᱮ ᱡᱚᱛᱚᱱ ᱛᱟᱢ, ᱢᱚᱡᱽ ᱜᱮ, ᱱᱚᱣᱟ ᱠᱷᱚᱡ ᱵᱟᱹᱲᱤᱡᱟᱜ ᱟᱞᱚᱢ ᱨᱚᱲᱟ, ᱵᱟᱹᱲᱤᱡ ᱵᱟᱹᱲᱤᱡ ᱟᱞᱚᱢ ᱦᱩᱫᱤᱥᱟ᱾ ᱛᱚᱵᱮ ᱱᱚᱝᱠᱟ ᱞᱮᱠᱟ ᱛᱮᱫᱚ ᱟᱨ ᱤᱥᱥᱚᱨᱟᱜ ᱠᱟᱛᱷᱟ ᱟᱢ ᱟᱛᱟᱝ ᱢᱮ, ᱤᱥᱥᱚᱨᱟᱜ ᱠᱟᱛᱷᱟ ᱢᱚᱱ ᱚᱱᱛᱚᱨ ᱨᱮ ᱫᱚᱦᱚᱭ ᱢᱮ ᱟᱨ ᱠᱚᱭ ᱡᱚᱝ ᱨᱮ ᱥᱮᱞᱮᱫᱚᱜ ᱢᱮ ᱟᱨ ᱢᱚᱡᱽ ᱥᱚᱢᱟᱡᱽ ᱨᱮ, ᱟᱛᱳ ᱚᱲᱟᱜ ᱨᱮ ᱢᱚᱡᱽ ᱵᱮᱵᱚᱦᱟᱨ ᱩᱫᱩᱜ ᱢᱮ᱾ ᱟᱢ ᱵᱟᱵᱚᱫ ᱨᱮ ᱵᱟᱹᱲᱤᱡᱟᱜ ᱯᱟᱥᱱᱟᱜ ᱱᱚᱝᱠᱟᱱᱟᱜ ᱟᱞᱚᱢ ᱠᱟᱹᱢᱤᱭᱟ᱾ ᱛᱚᱵᱮ ᱛᱤᱦᱤᱧ ᱱᱚᱣᱟ ᱢᱚᱱᱫᱤᱨ ᱫᱚ ᱟᱢ ᱫᱚ ᱟᱹᱰᱤ ᱥᱚᱱᱚᱛ ᱮᱢ ᱫᱚᱦᱚᱭᱮᱫᱟ᱾ ᱱᱚᱝᱠᱟ ᱞᱮᱠᱟᱛᱮ ᱤᱥᱥᱚᱨ ᱫᱚ ᱟᱢᱮ ᱵᱚᱦᱚᱨ ᱟᱢᱟ᱾ ᱟᱫᱚ ᱚᱱᱟ ᱫᱚ ᱪᱮᱫ ᱦᱩᱭᱩᱜ ᱠᱟᱱᱟ? ᱚᱱᱟ ᱟᱢᱟᱜ ᱢᱚᱱᱫᱤᱨ ᱵᱟᱵᱚᱫ ᱨᱮ, ᱤᱥᱥᱚᱨᱟᱜ ᱚᱱᱟ ᱢᱚᱱᱫᱤᱨ ᱵᱟᱵᱚᱫ ᱨᱮ ᱟᱢ ᱫᱚ ᱚᱱᱟ ᱡᱚᱛᱚᱱ ᱞᱟᱹᱜᱤᱫ ᱫᱚ ᱟᱹᱰᱤ ᱟᱸᱴᱮᱢ ᱥᱚᱱᱛᱚᱨ ᱠᱟᱱᱟ᱾ ᱟᱨ ᱤᱥᱥᱚᱨ ᱫᱚ ᱟᱢᱮ ᱵᱚᱦᱚᱨ ᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧᱟᱜ ᱱᱚᱣᱟ ᱥᱚᱢᱚᱭ ᱟᱨ ᱚᱠᱛᱮ ᱨᱮ, ᱱᱚᱣᱟ ᱰᱮᱴ ᱨᱮ, ᱱᱚᱣᱟ ᱫᱤᱥᱚᱢ ᱨᱮ, ᱫᱷᱟᱹᱨᱛᱤ ᱨᱮ ᱟᱭᱢᱟ ᱨᱚᱠᱚᱢᱟᱜ ᱛᱮᱦᱮᱧ ᱪᱟᱹᱞᱤ ᱪᱚᱞᱚᱱ ᱦᱩᱭᱩᱜ ᱠᱟᱱᱟ᱾ ᱚᱠᱚᱭ ᱫᱚ ᱰᱨᱟᱜᱽᱥ ᱠᱚ ᱦᱟᱛᱟᱣ ᱮᱫᱟ, ᱚᱠᱚᱭ ᱫᱚ ᱥᱤᱜᱨᱮᱴ ᱠᱚ ᱧᱩᱭᱮᱫᱟ, ᱚᱠᱚᱭ ᱫᱚ ᱦᱟᱺᱰᱤ ᱠᱚ ᱧᱩᱭᱮᱫᱟ, ᱚᱠᱚᱭ ᱫᱚ ᱰᱮᱱᱰᱨᱟᱭᱤᱴ ᱠᱚ ᱧᱩᱭᱮᱫᱟ, ᱚᱠᱚᱭ ᱫᱚ ᱠᱟᱹᱭ ᱜᱷᱟᱹᱴ ᱞᱩᱪᱟᱹ ᱞᱟᱢᱚᱴ ᱫᱟᱠᱚ, ᱦᱚᱲᱢᱚ ᱦᱟᱹᱴᱤᱧ, ᱡᱟᱦᱟᱸᱭ ᱠᱷᱩᱱ ᱢᱟᱨᱰᱟᱨ ᱫᱟᱠᱚ, ᱡᱟᱦᱟᱸᱭ ᱫᱚᱠᱚ ᱫᱟᱞᱮᱫ ᱠᱚ ᱠᱟᱱᱟ, ᱟᱨ ᱡᱟᱦᱟᱸᱭ ᱫᱚ ᱞᱟᱴ ᱜᱷᱟᱴ ᱠᱟᱹᱢᱤ ᱨᱮ ᱢᱮᱱᱟᱜ ᱠᱚᱣᱟ᱾ ᱛᱚᱵᱮ ᱦᱚᱲᱢᱚ ᱦᱟᱹᱴᱤᱧ ᱵᱟᱵᱚᱫ ᱨᱮ ᱱᱚᱣᱟ ᱠᱚᱫᱚ ᱠᱟᱹᱭ ᱠᱟᱱᱟ᱾ ᱟᱨ ᱤᱥᱥᱚᱨ ᱫᱚ ᱚᱱᱠᱟᱱ ᱠᱚ ᱵᱟᱭ ᱤᱠᱟᱹᱭᱮᱫ ᱠᱚ ᱠᱟᱱᱟ᱾ ᱤᱥᱥᱚᱨᱟᱜ ᱢᱚᱱᱫᱤᱨ ᱟᱢᱮᱢ ᱵᱟᱹᱲᱤᱡᱟ, ᱛᱚᱵᱮ ᱤᱠᱟᱹ ᱵᱟᱢ ᱧᱟᱢᱟ᱾ ᱟᱫᱚ ᱛᱤᱦᱤᱧ ᱟᱹᱰᱤ ᱢᱚᱡᱽ ᱟᱹᱛ ᱟᱨ ᱚᱠᱛᱮ ᱠᱟᱱᱟ, ᱱᱚᱣᱟ ᱠᱚ ᱤᱥᱥᱚᱨᱟᱜ ᱠᱟᱛᱷᱟ ᱟᱸᱡᱚᱢ ᱠᱟᱛᱮ ᱛᱤᱦᱤᱧ ᱟᱢ ᱦᱚᱸ ᱥᱚᱱᱛᱚᱨᱚᱜ ᱢᱮ ᱟᱨ ᱤᱥᱥᱚᱨᱟᱜ ᱱᱚᱣᱟ ᱢᱚᱱᱫᱤᱨ ᱫᱚ ᱟᱹᱰᱤ ᱥᱟᱯᱷᱟ ᱥᱩᱲᱟ ᱟᱨ ᱥᱚᱱᱚᱛ ᱫᱚᱦᱚ ᱠᱟᱜ ᱢᱮ ᱟᱨ ᱢᱚᱡᱽ ᱛᱮ ᱡᱚᱛᱚᱱ ᱢᱮ, ᱛᱚᱵᱮ ᱤᱥᱥᱚᱨ ᱟᱢᱮ ᱵᱚᱦᱚᱨ ᱟᱢᱟ᱾ ᱤᱥᱥᱚᱨ ᱜᱮ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱟᱹᱰᱤ ᱫᱩᱞᱟᱹᱲ ᱥᱟᱞᱟᱜ ᱟᱨ ᱫᱟᱭᱟ ᱥᱟᱞᱟᱜ ᱵᱚᱦᱚᱨ ᱟᱨ ᱥᱟᱹᱦᱟᱹᱭ ᱯᱮ, ᱟᱨ ᱛᱤᱦᱤᱧ ᱠᱷᱚᱡ ᱟᱯᱮᱭᱟᱜ ᱜᱷᱟᱨᱚᱸᱡᱽ ᱨᱮ ᱵᱚᱦᱚᱨ ᱟᱨ ᱥᱟᱹᱦᱟᱹᱭ ᱡᱤᱵᱚᱱᱮ ᱡᱟᱹᱲᱤ ᱯᱮᱨᱮᱡ ᱠᱟᱜ᱾ ᱛᱚᱵᱮ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ, ᱟᱢᱟᱜ ᱠᱟᱛᱷᱟ ᱠᱚᱞᱮ ᱟᱸᱡᱚᱢ ᱠᱮᱫᱟ᱾ ᱛᱤᱱᱟᱹᱜ ᱫᱚ ᱛᱤᱦᱤᱧ ᱯᱨᱚᱵᱷᱩ ᱱᱚᱣᱟ ᱟᱢᱟᱜ ᱢᱚᱱᱫᱤᱨ ᱠᱚ ᱵᱟᱹᱲᱤᱡ ᱠᱟᱹᱢᱤ ᱛᱮ, ᱵᱟᱹᱲᱤᱡ ᱪᱟᱹᱞᱤ ᱪᱚᱞᱚᱱ ᱛᱮ ᱠᱚ ᱵᱮᱥᱟᱯᱷᱟᱭᱮᱫ ᱠᱟᱱ, ᱵᱷᱚᱸᱰ ᱫᱟᱠᱚ, ᱛᱮᱦᱮᱧ ᱩᱱᱠᱩ ᱵᱟᱢ ᱤᱠᱟᱹ ᱠᱚᱣᱟ᱾ ᱛᱮᱦᱮᱧ ᱚᱱᱠᱟᱱᱟᱜ ᱟᱹᱠᱤᱞ ᱟᱨ ᱵᱷᱚᱨ ᱟᱨ ᱥᱟᱹᱦᱤ ᱮᱢᱟᱣᱟᱠᱚ ᱢᱮ, ᱡᱮᱢᱚᱱ ᱟᱢᱟᱜ ᱱᱚᱣᱟ ᱢᱚᱱᱫᱤᱨ ᱫᱚ ᱥᱟᱯᱷᱟ ᱥᱚᱲᱟ ᱥᱚᱱᱚᱛ ᱠᱚ ᱫᱚᱦᱚᱭ, ᱥᱮ ᱡᱚᱛᱚ ᱠᱚ ᱢᱤᱫᱴᱮᱱ ᱟᱹᱠᱤᱞ ᱟᱨ ᱦᱩᱫᱤᱥ ᱮᱢᱟ ᱞᱮ, ᱥᱟᱯᱷᱟ ᱞᱮ ᱫᱚᱦᱚᱭ᱾ ᱟᱨ ᱱᱚᱣᱟ ᱨᱮ ᱟᱢᱜᱮᱢ ᱨᱟᱡᱽ ᱠᱚ, ᱟᱨ ᱟᱢ ᱫᱚ ᱵᱷᱚᱨ ᱟᱨᱮᱢ ᱥᱟᱹᱦᱟᱹᱭ ᱞᱮ᱾ ᱤᱥᱚᱨ ᱵᱟᱵᱟ, ᱠᱚᱭ ᱡᱚᱝ ᱨᱮ ᱟᱹᱰᱤ ᱫᱟᱲᱮ ᱟᱨ ᱥᱚᱠᱛᱤ ᱮᱢᱟᱣᱟᱞᱮ, ᱟᱨ ᱵᱤᱥᱣᱟᱹᱥ ᱨᱮᱞᱮ ᱡᱟᱢᱟᱲ ᱠᱚ᱾ ᱱᱚᱝᱠᱟ ᱛᱮᱦᱮᱧ ᱡᱚᱛᱚ ᱵᱚᱭᱦᱟ ᱢᱤᱥᱨᱟ ᱜᱚᱲᱚ ᱟᱠᱚ ᱢᱮ, ᱵᱷᱚᱨ ᱟᱠᱚ ᱢᱮ᱾ ᱱᱚᱣᱟ ᱵᱷᱤᱰᱤᱭᱳ ᱛᱤᱱᱟᱹᱜ ᱵᱚᱭᱦᱟ ᱢᱤᱥᱨᱟ ᱠᱚ ᱧᱮᱞ ᱮᱫᱟ, ᱩᱱᱠᱩ ᱫᱚ ᱫᱟᱭᱟ ᱟᱠᱚ ᱢᱮ, ᱟᱢᱟᱜ ᱠᱟᱛᱷᱟ ᱨᱮ ᱱᱚᱝᱠᱟ ᱜᱮᱠᱚ ᱡᱟᱢᱟᱲ ᱠᱚ᱾ ᱟᱢᱟᱜ ᱡᱤᱭᱚᱱ ᱨᱮᱭᱟᱜ ᱚᱱᱟ ᱚᱠᱟ ᱵᱷᱚᱨᱮᱢ ᱢᱮᱱ ᱠᱟᱜ ᱟᱢ ᱱᱩᱠᱩ ᱮᱢ ᱞᱟᱹᱜᱤᱫ, ᱚᱱᱟ ᱡᱮᱢᱚᱱ ᱟᱢᱮᱢ ᱮᱢᱟᱣᱟᱠᱚ᱾ ᱟᱨ ᱱᱩᱠᱩᱣᱟᱜ ᱜᱷᱟᱨᱚᱸᱡᱽ ᱨᱮ ᱟᱹᱰᱤ ᱩᱥᱟᱹᱨᱟ ᱜᱮ ᱵᱷᱚᱨ ᱟᱨ ᱥᱟᱹᱦᱟᱹᱭ ᱡᱮᱢᱚᱱ ᱦᱩᱭᱩᱜ, ᱟᱨ ᱦᱟᱦᱟᱲᱟ ᱠᱟᱹᱢᱤ ᱠᱚ ᱧᱮᱞ᱾ ᱟᱢᱜᱮ ᱫᱟᱭᱟ ᱟᱠᱚ ᱢᱮ, ᱟᱢᱜᱮ ᱵᱷᱚᱨ ᱠᱚ ᱢᱮ᱾ ᱟᱞᱮ ᱡᱚᱛᱚ ᱦᱚᱲ ᱫᱚ ᱟᱢ ᱴᱷᱮᱱ ᱞᱮ ᱡᱤᱢᱟᱹᱭᱮᱱᱟ᱾ ᱱᱚᱣᱟ ᱠᱚᱭ ᱡᱚᱝ ᱟᱸᱡᱚᱢ ᱢᱮ, ᱠᱚᱭ ᱠᱮᱫᱟ ᱞᱮ ᱡᱤᱥᱩ ᱢᱟᱹᱥᱤ ᱧᱩᱛᱩᱢ ᱛᱮ᱾ ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱟᱥᱚᱜ ᱠᱟᱹᱱᱟᱹᱧ ᱡᱚᱛᱚᱣᱟᱜ ᱟᱹᱰᱤ ᱯᱩᱥᱴᱟᱹᱣ ᱛᱮᱢ ᱵᱟᱰᱟᱭ ᱠᱮᱫᱟ ᱡᱮ ᱠᱤ ᱱᱚᱣᱟ ᱦᱚᱲᱢᱚ ᱦᱟᱹᱴᱤᱧ ᱚᱠᱟ ᱵᱚᱱ ᱧᱟᱢ ᱠᱟᱜ, ᱱᱚᱣᱟ ᱫᱚ ᱤᱥᱚᱨᱟᱜ ᱢᱚᱱᱫᱤᱨ ᱠᱟᱱᱟ ᱟᱨ ᱱᱚᱣᱟ ᱫᱚ ᱡᱚᱛᱚᱱ ᱠᱟᱛᱮ ᱫᱚᱦᱚᱭ ᱦᱩᱭᱩᱜᱼᱟ᱾ ᱛᱚᱵᱮ ᱤᱥᱚᱨ ᱵᱟᱵᱟ ᱦᱚᱸᱭ ᱵᱷᱚᱨᱟ ᱟᱨ ᱵᱷᱚᱨ ᱟᱨ ᱥᱟᱹᱦᱟᱹᱭ ᱮᱢᱚᱜᱼᱟ ᱟᱨᱮ ᱫᱟᱭᱟ ᱟᱵᱚᱱᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱥᱟᱵᱥᱠᱨᱟᱭᱤᱵ ᱫᱚᱦᱚ ᱠᱟᱜ ᱢᱮ, ᱤᱥᱚᱨᱟᱜ ᱠᱟᱛᱷᱟ ᱠᱚ ᱟᱨᱦᱚᱸᱢ ᱧᱟᱢᱟ᱾ ᱟᱨ ᱡᱟᱣᱜᱮ ᱱᱚᱣᱟ ᱴᱤᱢ ᱠᱷᱚᱱ ᱟᱞᱮ ᱠᱚᱭ ᱡᱚᱝ ᱨᱮ ᱟᱹᱰᱤ ᱡᱟᱢᱟᱲ ᱞᱮ ᱛᱟᱦᱮᱱ ᱠᱟᱱᱟ᱾ ᱟᱫᱚ ᱟᱢᱟᱜ ᱡᱟᱦᱟᱱᱟᱜ ᱵᱤᱥᱮᱥ ᱜᱩᱦᱟ ᱥᱮ ᱞᱟᱹᱭ ᱨᱮᱭᱟᱜ ᱢᱮᱱᱟᱜ ᱠᱷᱟᱱ, ᱱᱚᱣᱟ ᱪᱚᱴ ᱨᱮ ᱢᱮᱱᱟᱜ ᱱᱚᱢᱵᱚᱨ, ᱱᱚᱣᱟ ᱱᱚᱢᱵᱚᱨ ᱨᱮ ᱟᱢ ᱦᱚᱸᱢ ᱥᱚᱢᱯᱚᱨᱠ ᱫᱟᱲᱮᱭᱟᱜᱼᱟ ᱟᱨ ᱵᱤᱥᱮᱥ ᱮᱢ ᱜᱟᱞᱢᱟᱨᱟᱣ ᱫᱟᱲᱮᱭᱟᱜᱼᱟ᱾ ᱟᱢ ᱞᱟᱹᱜᱤᱫ ᱦᱚᱸᱞᱮ ᱠᱚᱭ ᱡᱚᱝᱟ ᱟᱨ ᱟᱢᱟᱜ ᱧᱩᱛᱩᱢ ᱟᱢᱮᱢ ᱚᱞ ᱦᱚᱪᱚ ᱫᱟᱲᱮᱭᱟᱜᱼᱟ, ᱡᱮᱢᱚᱱ ᱠᱚᱭ ᱡᱚᱝ ᱨᱮ ᱡᱟᱣᱜᱮ ᱟᱢ ᱞᱮ ᱫᱤᱥᱟᱹ ᱢᱮ ᱟᱨ ᱤᱥᱚᱨ ᱵᱟᱵᱟ ᱟᱢᱮ ᱵᱷᱚᱨ ᱟᱨᱮ ᱥᱟᱹᱦᱟᱹᱭᱟ᱾ ᱛᱚᱵᱮ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ, ᱟᱨ ᱚᱱᱟ ᱨᱮᱵᱚᱱ ᱜᱟᱯᱟᱞ ᱢᱟᱨᱟᱣᱟ ᱤᱥᱚᱨᱟᱜ ᱫᱩᱞᱟᱹᱲ ᱫᱚ ᱛᱤᱱᱟᱹᱜ ᱢᱟᱨᱟᱝᱟᱜ ᱠᱟᱱᱟ᱾ ᱤᱧ ᱟᱨ ᱤᱧᱟᱹᱜ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ᱾